ᱦᱮᱸ ᱜᱚ, ᱟᱸᱡᱚᱢᱮᱜᱼᱟ? ᱦᱚᱸ᱾ ᱟᱹᱜᱩ ᱢᱟᱢ ᱟᱹᱜᱩ ᱠᱤᱫᱤᱧᱟ᱾ ᱦᱳᱭ᱾ ᱟᱨ ᱱᱚᱣᱟ ᱟᱯᱮ ᱟᱹᱛᱩ ᱦᱚᱸ ᱜᱚᱴᱟ ᱦᱚᱸ ᱵᱟᱢ ᱧᱮᱞ ᱦᱚᱪᱚᱣᱟᱹᱧ ᱠᱟᱱᱟ᱾ ᱳᱦᱳ, ᱡᱟᱦᱟᱱᱟᱜ ᱜᱮ ᱞᱚᱜᱚᱱᱚᱜᱼᱟ᱾ ᱟᱫᱚ ᱵᱟᱹᱧ ᱞᱚᱜᱚᱱᱚᱜᱼᱟ ᱥᱮ᱾ ᱟᱨ ᱥᱤᱛᱩᱝ ᱫᱤᱱ ᱯᱚᱨᱮ ᱱᱤᱛᱚᱜ ᱱᱟᱦᱟᱜ ᱯᱩᱨᱟᱹ ᱵᱚᱨᱥᱟ ᱫᱤᱱ ᱦᱚᱸ ᱦᱤᱡᱩᱜᱼᱟ᱾ ᱚᱱᱟ ᱵᱟᱹᱫᱽ ᱠᱚᱨᱮ ᱦᱟᱸᱜ ᱪᱤᱱᱦᱟᱹᱯᱚᱜ ᱠᱟᱹᱢᱤ ᱡᱚᱠᱷᱟᱜ᱾ ᱚᱱᱟ ᱫᱚ ᱛᱤᱥ ᱨᱮ ᱥᱟᱠᱟᱢ ᱦᱮᱡ ᱠᱚᱯᱮ ᱪᱟᱞᱟᱜᱼᱟ ᱩᱱ ᱡᱚᱠᱷᱟᱜ, ᱩᱱ ᱡᱚᱠᱷᱟᱜ ᱮᱢ ᱪᱤᱱᱦᱟᱹᱯᱚᱜᱼᱟ ᱱᱟᱦᱟᱜ᱾ ᱟᱢ ᱠᱷᱟᱹᱞᱤ ᱡᱟᱦᱟᱱᱟᱜ ᱜᱮ ᱞᱚᱜᱚᱱ ᱜᱮ, ᱞᱚᱜᱚᱱ ᱜᱮ᱾ ᱤᱧ ᱫᱚ ᱡᱟᱦᱟᱱᱟᱜ ᱜᱮᱛᱚ ᱞᱚᱜᱚᱱ ᱜᱤᱧ ᱠᱷᱚᱡᱚᱜᱼᱟ᱾ ᱚᱱᱠᱟ ᱫᱚ ᱵᱟᱝᱟ, ᱚᱲᱟᱜ ᱨᱮ ᱱᱟᱣᱟ ᱵᱟᱹᱦᱩ ᱫᱚᱠᱚ ᱛᱟᱦᱮᱱᱟ ᱢᱟᱲᱟᱝ ᱫᱚ᱾ ᱛᱟᱦᱮᱸ ᱫᱚᱠᱚ ᱛᱟᱦᱮᱱ ᱜᱮᱭᱟ᱾ ᱦᱮᱡ ᱛᱚᱨᱟ ᱠᱷᱚᱱ ᱫᱟᱬᱟ ᱠᱷᱟᱱ ᱫᱚ ᱟᱹᱛᱩ ᱦᱚᱲ ᱪᱮᱫ ᱠᱚ ᱞᱟᱹᱭᱟ? ᱵᱟᱠᱚ ᱢᱮᱱᱟ ᱥᱮ ᱵᱟᱹᱦᱩ ᱛᱟᱠᱚ ᱫᱚ ᱚᱲᱟᱜ ᱨᱮᱜᱮ ᱠᱚ ᱵᱟᱭ ᱠᱟᱭ ᱠᱟᱱᱟ, ᱵᱟᱠᱚ ᱫᱟᱬᱟ ᱦᱚᱪᱚᱣᱟᱭ ᱠᱟᱱᱟ ᱫᱟᱬᱟ ᱦᱚᱸ᱾ ᱟᱫᱚ ᱵᱟᱹᱭ ᱵᱟᱹᱭ ᱛᱮ ᱪᱟᱞᱟᱜ ᱟᱢ ᱱᱟᱦᱟᱜ, ᱡᱚᱛᱚ ᱦᱚᱲ ᱥᱟᱶ ᱵᱟᱹᱭ ᱵᱟᱹᱭ ᱛᱮᱧ ᱪᱤᱱᱦᱟᱹᱯ ᱦᱚᱪᱚ ᱢᱮᱭᱟ᱾ ᱵᱟᱹᱭ ᱵᱟᱹᱭ ᱛᱮ? ᱦᱳᱭ᱾ ᱦᱳᱭ ᱛᱚᱵᱮ᱾ ᱟᱨ ᱟᱞᱮ ᱚᱲᱟᱜ ᱮᱢ ᱠᱩᱥᱤᱭᱟᱜᱼᱟ ᱥᱮ ᱵᱟᱝᱟ? ᱠᱩᱥᱤᱭᱟᱜ ᱠᱟᱱ ᱜᱤᱭᱟᱹᱧ, ᱪᱮᱫᱟᱜ? ᱠᱩᱥᱤ ᱠᱷᱟᱹᱛᱤᱨ ᱜᱤᱧ ᱦᱮᱡ ᱟᱠᱟᱱᱟ ᱯᱨᱟᱱ᱾ ᱦᱳᱭ, ᱠᱤᱱᱛᱩ ᱟᱞᱮ ᱟᱹᱰᱤ ᱞᱮ ᱨᱮᱸᱜᱮᱡ ᱜᱮᱭᱟ᱾ ᱚᱠᱚᱭ ᱫᱚ ᱱᱟᱦᱟᱜ ᱵᱚ ᱠᱤᱥᱟᱹᱬ ᱜᱮ ᱡᱚᱛᱚ? ᱦᱟᱸᱰᱮ ᱦᱚᱸᱛᱚ ᱟᱭᱳ ᱛᱟᱠᱚ ᱠᱚ ᱨᱮᱸᱜᱮᱡ ᱜᱮ, ᱛᱤᱱᱟᱹᱜ ᱠᱚ ᱚᱱᱟ ᱢᱟ ᱴᱷᱤᱠ ᱜᱮᱭᱟ ᱡᱮ, ᱟᱞᱮ ᱢᱟ ᱥᱮᱛᱟᱜ ᱫᱟᱠᱟ ᱟᱹᱭᱩᱵ ᱞᱮ ᱡᱚᱢᱟ᱾ ᱤᱧ, ᱱᱚᱣᱟ ᱫᱚ ᱪᱮᱫ ᱞᱮᱠᱟ? ᱥᱮᱛᱟᱜ ᱫᱟᱠᱟ ᱟᱹᱭᱩᱵ ᱠᱚ ᱡᱚᱢᱟ? ᱪᱮᱫ ᱮᱢ ᱞᱟᱹᱭ ᱠᱮᱜᱼᱟ? ᱥᱮᱛᱟᱜᱟᱜ ᱫᱟᱠᱟ ᱫᱚ ᱟᱹᱭᱩᱵ ᱞᱮ ᱡᱚᱢᱟ, ᱟᱹᱭᱩᱵ ᱫᱟᱠᱟ ᱫᱚ ᱥᱮᱛᱟᱜ ᱞᱮ ᱡᱚᱢᱟ᱾ ᱦᱳᱭ ᱛᱚ, ᱯᱮ ᱥᱟᱡ ᱜᱮ ᱡᱚᱢᱚᱜ ᱠᱟᱱ ᱫᱚ᱾ ᱦᱳᱭ, ᱚᱱᱟ ᱡᱚᱢ ᱫᱚ ᱡᱚᱢ ᱜᱮ, ᱠᱤᱱᱛᱩ ᱥᱮᱛᱟᱜ ᱫᱟᱠᱟ ᱫᱚ ᱟᱹᱭᱩᱵ ᱟᱨ ᱟᱹᱭᱩᱵ ᱫᱟᱠᱟ ᱫᱚ ᱥᱮᱛᱟᱜ᱾ ᱟᱨ ᱛᱤᱠᱤᱱ ᱫᱟᱠᱟ ᱫᱚ ᱦᱚᱞᱟ ᱛᱤᱠᱤᱱᱟᱜ᱾ ᱠᱚᱢ ᱵᱤᱪᱨᱚᱢ ᱫᱚᱦᱚᱧ ᱠᱟᱹᱱᱟᱹᱧ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱮ ᱛᱚ ᱟᱞᱚ ᱯᱮ ᱡᱮᱠᱷᱟ ᱜᱮᱞᱮ ᱡᱚᱢᱮᱜᱼᱟ, ᱟᱯᱮ ᱦᱚᱸ ᱯᱮ ᱡᱮᱠᱷᱟ ᱯᱮ ᱡᱚᱢᱮᱜᱼᱟ᱾ ᱦᱳᱭ, ᱯᱮ ᱡᱮᱠᱷᱟ ᱜᱮ᱾ ᱪᱚᱸᱫᱟ ᱫᱚ ᱛᱮᱦᱮᱧ ᱜᱮ ᱪᱚᱸᱫᱟᱜ, ᱠᱤᱱᱛᱩ ᱛᱮᱦᱮᱧᱟᱜ ᱫᱟᱠᱟ ᱫᱚ ᱜᱟᱯᱟ ᱡᱚᱢᱚᱜᱚᱜᱼᱟ᱾ ᱛᱮᱦᱮᱧᱟᱜ ᱫᱟᱠᱟ ᱫᱚ ᱜᱟᱯᱟ? ᱦᱳᱭ᱾ ᱟᱨ ᱛᱮᱦᱮᱧ ᱦᱚᱸ ᱪᱚᱸᱫᱟᱜ ᱠᱟᱱ ᱜᱮᱫᱚ᱾ ᱦᱳᱭ, ᱚᱱᱟ ᱫᱚ ᱜᱟᱯᱟ ᱡᱚᱢ ᱦᱩᱭᱩᱜ ᱫᱚ᱾ ᱥᱮᱛᱟᱜ ᱫᱟᱠᱟ ᱫᱚ ᱟᱹᱭᱩᱵ, ᱟᱨ ᱟᱹᱭᱩᱵ ᱫᱟᱠᱟ ᱫᱚ ᱥᱮᱛᱟᱜ᱾ ᱛᱤᱠᱤᱱ ᱫᱟᱠᱟ ᱫᱚ ᱜᱟᱯᱟ ᱛᱤᱠᱤᱱ᱾ ᱚᱱᱟ ᱫᱚ ᱪᱮᱫ ᱞᱮᱠᱟ? ᱚᱱᱠᱟ ᱜᱮ᱾ ᱵᱮᱥ ᱴᱷᱤᱠ ᱵᱩᱡᱷᱟᱹᱣᱟᱹᱧ ᱢᱮ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨᱮ ᱵᱟᱯᱟ, ᱟᱨᱮ ᱥᱮᱛᱟᱜ ᱫᱟᱠᱟ ᱫᱚ ᱟᱹᱭᱩᱵ ᱡᱚᱢ ᱦᱩᱭᱩᱜᱼᱟ᱾ ᱥᱮᱛᱟᱜ ᱫᱟᱠᱟ ᱫᱚ ᱟᱹᱭᱩᱵ? ᱟᱹᱭᱩᱵ, ᱟᱹᱭᱩᱵ ᱫᱟᱠᱟ ᱫᱚ ᱥᱮᱛᱟᱜ᱾ ᱥᱮᱛᱟᱜ ᱦᱚᱸᱛᱚ ᱡᱚᱢᱚᱜ ᱠᱟᱱ ᱜᱮᱭᱟ, ᱟᱹᱭᱩᱵ ᱦᱚᱸ ᱡᱚᱢᱚᱜ ᱠᱟᱱ ᱜᱮᱭᱟ᱾ ᱡᱚᱢ ᱫᱚ ᱡᱚᱢᱚᱜ ᱠᱟᱱ ᱜᱮᱭᱟ, ᱠᱤᱱᱛᱩ ᱥᱮᱛᱟᱜ ᱫᱟᱠᱟ ᱫᱚ ᱟᱹᱭᱩᱵ ᱡᱚᱢ ᱦᱩᱭᱩᱜᱼᱟ᱾ ᱟᱢ ᱫᱚ ᱨᱮᱸᱜᱮᱡ ᱦᱚᱲ ᱫᱚ ᱱᱚᱝᱠᱟ ᱜᱮᱠᱚ ᱡᱚᱢᱟ, ᱟᱢ ᱵᱟᱢ ᱵᱩᱡᱷᱟᱹᱣ ᱫᱟᱲᱮᱭᱟᱜᱼᱟ᱾ ᱟᱢ ᱵᱷᱟᱹᱵᱤ ᱠᱟᱜ ᱢᱮ ᱡᱮ ᱯᱮ ᱥᱟᱸᱡ ᱜᱮ ᱡᱚᱢᱚᱜ ᱠᱟᱱᱟ᱾ ᱦᱳᱭ ᱛᱚ, ᱯᱮ ᱥᱟᱸᱡ ᱜᱮ ᱡᱚᱢ ᱢᱟ ᱡᱚᱢᱚᱜ ᱠᱟᱱᱟ᱾ ᱦᱳᱭ, ᱯᱮ ᱥᱟᱸᱡ ᱜᱮ᱾ ᱵᱟᱝᱟ, ᱵᱟᱝ ᱜᱟᱱᱚᱜ ᱠᱟᱱ ᱜᱮᱭᱟ ᱱᱚᱣᱟ ᱫᱚ᱾ ᱱᱚᱣᱟ ᱫᱚ ᱠᱚᱢᱯᱞᱮᱱ ᱦᱩᱭᱟᱹᱧᱟ, ᱠᱚᱢᱯᱞᱮᱱ ᱜᱤᱭᱟᱹᱧ ᱟᱞᱮᱭᱟᱜ ᱴᱤᱢ ᱨᱮ᱾ ᱠᱚᱢᱯᱞᱮᱱ ᱠᱟᱛᱮ ᱱᱩᱭ ᱫᱚ ᱡᱟᱦᱟᱸ ᱞᱮᱠᱟ ᱨᱮᱜᱮ ᱟᱞᱮ ᱥᱟᱞᱟᱜ ᱥᱟᱹᱢᱤᱞ ᱦᱩᱭᱩᱜᱼᱟ, ᱵᱟᱠᱷᱟᱡ ᱫᱚ ᱱᱚᱝᱠᱟ ᱫᱚ ᱟᱞᱮ ᱦᱚᱲ ᱞᱮ ᱠᱚᱢ ᱪᱟᱵᱟᱜᱼᱟ᱾ ᱱᱟᱛᱮ ᱩᱱᱤ ᱢᱟᱨᱟᱝ ᱫᱟᱹᱭ ᱦᱚᱸ ᱠᱟᱹᱴᱤᱡ ᱚᱵᱷᱟᱵ ᱚᱥᱩᱵᱤᱫᱷᱟ ᱨᱮ ᱢᱮᱱᱟᱭᱟ, ᱩᱱᱤ ᱦᱚᱸ ᱮᱴᱠᱮᱴᱚᱬᱮ᱾ ᱟᱨ ᱱᱟᱛᱮ ᱱᱩᱭ ᱧᱟᱛᱮᱧ ᱮᱨᱟ ᱦᱚᱸ ᱡᱩᱫᱤ ᱵᱟᱭ ᱥᱟᱹᱢᱤᱞᱚᱜᱼᱟ, ᱟᱹᱞᱤᱧ ᱢᱟ ᱠᱷᱟᱹᱞᱤ ᱵᱟᱨ ᱦᱚᱲ ᱜᱮᱞᱤᱧ ᱥᱟᱨᱮᱡ ᱮᱱᱟ, ᱦᱟᱱᱛᱮ ᱱᱟᱛᱮ ᱪᱟᱞᱟᱣ ᱦᱩᱭᱩᱜᱼᱟ ᱥᱮ, ᱠᱟᱹᱢᱤ ᱠᱚ ᱢᱮᱱᱟᱜ ᱠᱟᱜᱼᱟ᱾ ᱮᱠᱞᱟ ᱮᱠᱞᱟ ᱵᱟᱹᱦᱩ ᱠᱩᱲᱤ ᱫᱟᱬᱟ ᱫᱚ ᱵᱟᱭ ᱴᱷᱤᱠ ᱠᱟᱱᱟ᱾ ᱦᱟᱯᱮᱧ ᱠᱚᱢᱯᱞᱮᱱ ᱜᱮᱭᱟ, ᱱᱚᱣᱟ ᱫᱚᱧ ᱪᱟᱞᱟᱣ ᱞᱮᱱ ᱜᱮ᱾ ᱮ ᱱᱟ, ᱛᱮᱦᱮᱧ ᱫᱚ ᱫᱟᱹᱭ ᱴᱷᱮᱱ ᱪᱟᱞᱟᱣ ᱛᱮ ᱯᱩᱯᱩᱞ ᱦᱚᱦᱚ ᱟᱹᱜᱩ ᱦᱩᱭᱟᱹᱧᱟ᱾ ᱪᱟᱞᱟᱜ ᱟᱹᱞᱤᱧ ᱢᱟᱥᱮ, ᱩᱱᱟᱹᱜ ᱜᱟᱱ ᱞᱩᱜᱽᱲᱤ ᱛᱮᱦᱮᱧ ᱥᱚᱵᱚᱜ ᱨᱮᱱᱟᱜ ᱢᱮᱱᱟᱜ ᱛᱤᱧᱟᱹ᱾ ᱵᱟᱵᱟᱨᱮ, ᱡᱚᱸᱫᱽᱨᱟ ᱛᱮᱞᱮ ᱫᱚᱦᱚ ᱡᱟᱣᱨᱟ ᱟᱠᱟᱫᱼᱟ ᱦᱟᱱᱮ ᱩᱱᱫᱤᱱ ᱠᱷᱚᱱ᱾ ᱚᱱᱟ ᱠᱚ ᱡᱷᱚᱛᱚ ᱤᱫᱤ ᱠᱟᱛᱮ ᱜᱟᱰᱟ ᱨᱮ ᱵᱮᱥ ᱥᱟᱺᱦᱤᱡ ᱪᱚᱠᱞᱟᱣ ᱠᱟᱛᱮ ᱯᱩᱨᱟᱹ ᱛᱟᱥᱮ ᱠᱟᱛᱮ, ᱱᱮᱛᱟᱨ ᱢᱟ ᱥᱤᱛᱩᱝ ᱮᱜᱼᱟᱭ ᱡᱟᱦᱟᱸ, ᱟᱹᱰᱤ ᱞᱚᱜᱚᱱ ᱨᱚᱦᱚᱲ ᱪᱟᱵᱟᱜᱼᱟ᱾ ᱱᱚᱣᱟ ᱥᱤᱛᱩᱝ ᱫᱤᱱ ᱫᱚ ᱞᱩᱜᱽᱲᱤ ᱥᱟᱯᱷᱟ ᱫᱤᱱ ᱠᱟᱱᱟ ᱪᱮᱫ ᱪᱚ᱾ ᱮᱱᱟ ᱫᱟᱹᱭ᱾ ᱦᱮᱸ? ᱮᱱᱟ ᱫᱟᱹᱭ, ᱢᱟᱥᱮᱧ ᱧᱟᱢ ᱠᱮᱫ ᱢᱮᱭᱟ, ᱟᱢ ᱴᱷᱮᱱ ᱜᱤᱧ ᱪᱟᱞᱟᱜ ᱠᱟᱱ ᱛᱟᱦᱮᱸᱫᱼᱟ᱾ ᱮᱱᱟ ᱤᱧ ᱴᱷᱮᱡ ᱜᱮᱢ ᱥᱮᱱᱚᱜ ᱠᱟᱱ ᱛᱟᱦᱮᱸᱫ? ᱟᱭ ᱵᱟᱡᱮᱛᱟ᱾ ᱮᱱᱟ ᱪᱮᱫ ᱠᱷᱟᱹᱛᱤᱨ ᱱᱟ? ᱮᱱᱟ ᱟᱹᱰᱤ ᱢᱟᱨᱟᱝ ᱫᱚᱨᱠᱟᱨ ᱤᱫᱤ ᱠᱟᱛᱮ ᱵᱟᱲᱟᱭ᱾ ᱪᱮᱫ ᱫᱚᱨᱠᱟᱨ ᱢᱟᱥᱮ? ᱮᱱᱟ ᱧᱮᱞ ᱢᱮ, ᱥᱤᱛᱩᱝ ᱠᱟᱜ ᱚᱠᱟ ᱞᱮᱠᱟ᱾ ᱟᱨ ᱨᱟᱵᱟᱝ ᱫᱤᱱ ᱡᱟᱦᱟᱸ ᱛᱤᱱᱟᱹᱜ ᱞᱩᱜᱽᱲᱤ ᱠᱚ ᱛᱟᱦᱮᱸ ᱠᱟᱱ ᱛᱟᱢᱟ, ᱥᱟᱯᱷᱟ ᱟᱠᱟᱫ ᱟᱢ ᱢᱟᱱᱮ? ᱵᱟᱹᱧ ᱥᱟᱯᱷᱟ ᱠᱟᱜᱼᱟ ᱱᱟ᱾ ᱮᱱᱟ ᱟᱞᱮ ᱚᱲᱟᱜ ᱨᱮᱢᱟ ᱜᱟᱫᱟ ᱯᱮᱨᱮᱡ ᱟᱠᱟᱱᱟ, ᱚᱱᱟ ᱦᱚᱦᱚ ᱜᱮ, ᱛᱩᱯᱩᱱ ᱦᱚᱦᱚ ᱜᱤᱧ ᱪᱟᱞᱟᱜ ᱠᱟᱱ ᱛᱟᱦᱮᱸ ᱵᱟᱲᱟᱭ᱾ ᱪᱚᱞᱚ ᱜᱟᱰᱟ ᱥᱮᱱ ᱞᱟᱝ ᱪᱟᱞᱟᱜᱼᱟ᱾ ᱜᱟᱰᱟ ᱥᱮᱱ ᱢᱟᱞᱟᱝ ᱥᱮᱱᱚᱜᱼᱟ, ᱚᱱᱟ ᱛᱟᱭᱚᱢ ᱠᱟᱛᱷᱟ ᱠᱟᱱᱟ, ᱦᱮᱸ᱾ ᱮᱱᱟ ᱟᱨ ᱢᱤᱫᱴᱟᱝ ᱠᱟᱛᱷᱟ᱾ ᱪᱮᱫ ᱟᱨ ᱢᱤᱫᱴᱤᱡ ᱫᱚ? ᱩᱱᱤ ᱡᱮ ᱢᱚᱴᱠᱟ᱾ ᱦᱮᱸ᱾ ᱮᱱᱟ ᱟᱸᱡᱚᱢᱮᱫ ᱞᱟᱝᱟ ᱠᱚ ᱯᱟᱞᱮ, ᱚᱠᱚᱭ ᱱᱟ? ᱮᱱᱟ ᱦᱮᱸ ᱪᱚ ᱱᱚᱣᱟ ᱤᱭᱟᱹ᱾ ᱮᱱᱟ ᱩᱱᱤ ᱢᱚᱴᱠᱟ᱾ ᱦᱮᱸ᱾ ᱩᱱᱤ ᱡᱮ ᱟᱹᱜᱩ ᱠᱟᱫᱮ ᱫᱚᱭ ᱢᱤᱫᱴᱟᱝ ᱱᱟᱣᱟ᱾ ᱮᱱᱟ ᱦᱳᱭ, ᱦᱳᱭ᱾ ᱦᱳᱭ᱾ ᱮᱱᱟ ᱩᱱᱟᱹᱜ ᱦᱚᱸ ᱵᱟᱹᱧ ᱠᱚᱭᱚᱜ ᱠᱟᱫᱮ ᱤᱧ᱾ ᱮᱱᱟ ᱤᱧ ᱫᱚ ᱯᱮ ᱫᱤᱱᱤᱧ ᱧᱮᱞ ᱠᱮᱫ ᱠᱤᱱᱟ ᱱᱟ᱾ ᱯᱮ ᱫᱤᱱ? ᱴᱟᱺᱰᱤ ᱵᱟᱹᱧ ᱴᱟᱺᱰᱤ ᱫᱟᱲᱮᱭᱟᱜ ᱠᱟᱱᱟ ᱥᱩᱠ ᱛᱮ᱾ ᱮᱱᱟ ᱪᱮᱫᱟᱜ? ᱟᱢ ᱫᱚ ᱠᱤ ᱢᱟᱱᱟᱭᱮᱫ ᱢᱮ? ᱮᱱᱟ ᱵᱟᱹᱠᱤᱱ ᱢᱟᱱᱟᱧ ᱠᱟᱱᱟ, ᱦᱟᱱᱮ ᱡᱮ ᱡᱟᱦᱟᱸ ᱥᱮᱫ ᱵᱚᱱ ᱪᱟᱞᱟᱣ ᱵᱟᱲᱟᱜ ᱫᱚ ᱴᱟᱺᱰᱤ ᱡᱚᱝ, ᱦᱟᱱᱮ ᱡᱮ ᱢᱟᱫ ᱡᱷᱟᱲ ᱠᱚ ᱵᱟᱹᱱᱩᱜᱼᱟ? ᱦᱳᱭ, ᱦᱳᱭ᱾ ᱚᱱᱛᱮᱧ ᱪᱟᱞᱟᱜ ᱠᱟᱱ ᱠᱷᱟᱱ ᱩᱱᱠᱤᱱ ᱜᱮ ᱥᱟᱨᱟ ᱜᱷᱟᱹᱲᱤ ᱚᱱᱟ ᱡᱚᱯᱚᱨ ᱡᱚᱲᱮ ᱠᱟᱛᱮ ᱜᱮ ᱚᱸᱰᱮ ᱠᱤᱱ ᱫᱩᱲᱩᱵ ᱠᱚᱜ ᱠᱟᱱᱟ ᱟᱨ ᱠᱤᱱ ᱛᱷᱩᱛᱤᱭᱮᱫᱼᱟ ᱠᱤᱱ, ᱨᱚᱯᱚᱲ ᱠᱟᱱᱟ ᱠᱤᱱ, ᱫᱩᱞᱟᱹᱲᱚᱜ ᱠᱟᱱᱟ᱾ ᱢᱟᱱᱮ ᱟᱹᱠᱤᱱ ᱠᱤᱱ ᱵᱟᱲᱟᱭᱟ᱾ ᱜᱷᱚᱱᱴᱟ ᱜᱷᱚᱱᱴᱟ ᱠᱤᱱ ᱫᱩᱲᱩᱵ ᱜᱷᱚᱱᱴᱟ ᱜᱷᱚᱱᱴᱟ ᱯᱮ ᱫᱤᱱᱤᱧ ᱧᱮᱞ ᱠᱮᱫ ᱠᱤᱱᱟ᱾ ᱯᱮ ᱫᱤᱱ? ᱢᱟᱱᱮ ᱤᱡ ᱡᱚᱝ ᱜᱮᱠᱤᱱ ᱪᱟᱞᱟᱜ ᱠᱟᱱᱟ ᱥᱮ ᱟᱨ ᱚᱠᱟ ᱮᱱᱟ ᱠᱚᱛᱮ? ᱪᱮᱫ ᱠᱤᱱ ᱪᱟᱞᱟᱜ ᱠᱟᱱᱟ ᱟᱹᱠᱤᱱ, ᱢᱟᱱᱮ ᱟᱲᱟᱜ ᱜᱮ ᱵᱟᱭ ᱟᱲᱟᱜ ᱠᱤᱱᱟ᱾ ᱟᱲᱟᱜ ᱮᱭᱟᱭ ᱛᱚᱵᱮ ᱛᱚ ᱟᱞᱟᱝ ᱫᱚᱞᱟᱝ ᱨᱚᱯᱚᱲᱟ, ᱨᱚᱯᱚᱲᱟᱞᱟᱝ ᱛᱚᱵᱮ ᱫᱚ ᱡᱟᱦᱟᱸ ᱥᱮᱫ ᱵᱚᱱ ᱥᱮᱱᱚᱜᱼᱟ ᱥᱟᱶ ᱥᱟᱶᱛᱮ᱾ ᱮᱱᱟ ᱫᱟᱹᱭ, ᱚᱱᱟ ᱵᱟᱲᱟᱭ ᱜᱮᱭᱟᱢ ᱦᱟᱹᱱᱤ ᱫᱟᱹᱭ ᱢᱟ, ᱩᱱᱤ ᱢᱟ ᱠᱟᱹᱴᱤᱡ ᱮ ᱨᱩᱣᱟᱹ ᱨᱟᱵᱟᱝ ᱧᱚᱜᱚᱜ ᱠᱟᱱᱟ, ᱩᱱᱤ ᱱᱮᱛᱟᱨ ᱵᱟᱭ ᱩᱰᱩᱠ ᱫᱟᱲᱮᱭᱟᱜ ᱟᱫᱚ ᱠᱟᱱᱟ᱾ ᱟᱞᱟᱝ ᱵᱟᱨ ᱦᱚᱲ ᱩᱛᱟᱹᱨᱚᱜ ᱠᱟᱱᱟ ᱞᱟᱝ᱾ ᱮᱠᱞᱟ ᱦᱟᱱᱛᱮ ᱱᱟᱛᱮ ᱪᱟᱞᱟᱜ ᱢᱟᱱᱮ ᱫᱩᱱᱤᱭᱟᱹ ᱠᱷᱟᱨᱟᱯ ᱜᱮᱭᱟ ᱥᱮ, ᱦᱚᱲᱟᱜ ᱱᱚᱡᱚᱨ ᱦᱚᱸ ᱠᱷᱟᱨᱟᱯ ᱜᱮᱭᱟ᱾ ᱟᱫᱚ ᱱᱟᱥᱮᱱᱟᱜ ᱮᱢ ᱜᱟᱛᱮ ᱧᱚᱜ ᱞᱮᱱᱠᱷᱟᱱ ᱵᱟᱨ ᱯᱮ ᱦᱚᱲ᱾ ᱢᱤᱫᱴᱟᱝ ᱛᱟᱹᱨᱩᱵ ᱞᱮᱠᱟᱢ ᱵᱩᱡᱷᱟᱹᱣᱟ, ᱡᱮᱢᱚᱱ ᱛᱟᱹᱨᱩᱵ ᱮ ᱛᱟᱲᱟᱢ ᱠᱟᱜ ᱞᱮᱠᱟ᱾ ᱟᱨ ᱮᱠᱞᱟ ᱱᱚᱜᱼᱚᱭ ᱮᱠᱞᱟ ᱵᱟᱨ ᱦᱚᱲ ᱡᱮᱢᱚᱱ ᱛᱩᱭᱩᱭ ᱛᱟᱲᱟᱢ ᱠᱟᱜ᱾ ᱚᱱᱠᱟ ᱵᱩᱡᱷᱟᱹᱜᱼᱟ ᱥᱮ? ᱯᱩᱨᱟᱹ ᱯᱩᱨᱤ ᱨᱮ ᱵᱚᱛᱚᱨ ᱧᱚᱜ ᱵᱩᱡᱷᱟᱹᱜᱼᱟ᱾ ᱮᱱᱟ ᱤᱧ ᱦᱚᱸ ᱩᱱᱤ ᱵᱟᱹᱦᱩ ᱠᱩᱲᱤ ᱢᱟ, ᱢᱟᱱᱮ ᱩᱱᱤ ᱵᱟᱹᱦᱩ ᱢᱟ ᱧᱮᱞ ᱥᱟᱱᱟᱧ ᱠᱟᱱᱟ, ᱢᱚᱴᱠᱟ ᱵᱟᱹᱦᱩ᱾ ᱢᱮᱱᱠᱷᱟᱱ ᱮᱱᱟ ᱫᱟᱣ ᱮᱢ ᱧᱟᱢᱟ ᱛᱚᱵᱮ ᱛᱚ᱾ ᱮᱱᱟ ᱠᱟᱹᱢᱤ, ᱩᱱᱟᱹᱜ ᱜᱟᱱ ᱠᱟᱹᱢᱤ, ᱨᱚᱯᱚᱲ ᱦᱚᱸ ᱵᱟᱹᱧ ᱨᱚᱯᱚᱲ ᱠᱟᱜᱼᱟ ᱥᱮ᱾ ᱪᱚᱞᱚ ᱞᱟᱝ ᱥᱮᱱ ᱟᱭᱟ, ᱦᱮᱸ? ᱦᱮᱸ᱾ ᱥᱮᱱ ᱠᱟᱛᱮ ᱚᱸᱰᱮ ᱠᱷᱚᱡ ᱢᱟᱱᱮ ᱦᱚᱦᱚᱭᱟᱞᱟᱝ᱾ ᱡᱚᱴᱟᱣᱟᱭᱟᱞᱟᱝ᱾ ᱡᱚᱴᱟᱣᱟᱭᱟ, ᱢᱮᱛᱟᱭᱟᱞᱟᱝ, "ᱪᱚᱞᱚ, ᱛᱩᱯᱩᱱ ᱵᱚᱱ ᱥᱮᱱᱚᱜᱼᱟ ᱜᱟᱰᱟ ᱥᱮᱱ᱾" ᱦᱳᱭ, ᱟᱫᱚ ᱚᱱᱛᱮ ᱨᱮ ᱵᱮᱥ ᱴᱷᱤᱠ ᱵᱚᱱ ᱨᱚᱯᱚᱲᱟ᱾ ᱨᱚᱯᱚᱲᱟᱵᱚᱱ᱾ ᱫᱮᱞᱟ, ᱪᱚᱞᱚ᱾ ᱫᱮᱞᱟ᱾ ᱫᱮᱞᱟ, ᱫᱮᱞᱟ᱾ ᱢᱟᱲᱟᱝ ᱞᱟᱝ ᱠᱟᱹᱢᱤ ᱞᱟᱝ ᱪᱷᱤᱸᱰᱟᱹᱣ ᱞᱮᱜᱮ᱾ ᱪᱮᱫ ᱛᱮ ᱞᱩᱜᱽᱲᱤ ᱠᱚ ᱛᱟᱹᱠᱤᱱ ᱟᱹᱜᱩ ᱠᱟᱣᱫᱤᱧᱟ, ᱠᱷᱟᱹᱞᱤ ᱠᱤᱱ ᱥᱟᱯᱷᱟ ᱥᱟᱯᱷᱟ ᱛᱮᱠᱤᱱ ᱞᱟᱸᱜᱟ ᱪᱟᱵᱟ ᱦᱚᱪᱚ ᱠᱤᱫᱤᱧᱟ᱾ ᱮᱱᱟ ᱠᱚᱢ ᱥᱮ ᱠᱚᱢ ᱜᱚᱲᱚ ᱧᱚᱜ ᱟᱹᱧ ᱵᱤᱱ, ᱥᱮᱛᱟᱜ ᱨᱮᱵᱤᱱ ᱟᱹᱜᱩ ᱠᱟᱫᱤᱧᱟ, ᱩᱱᱟᱹᱜ ᱜᱟᱱᱤᱧ ᱥᱟᱯᱷᱟ ᱠᱮᱫᱟ ᱞᱩᱜᱽᱲᱤ ᱠᱚ᱾ ᱟᱨ ᱟᱹᱠᱤᱱ ᱠᱷᱟᱱ ᱧᱮᱞ ᱠᱤᱱ ᱢᱮᱱᱟ, ᱪᱮᱫ ᱞᱮᱠᱟ ᱢᱟᱞᱟ ᱯᱚᱛᱟᱢ ᱞᱮᱠᱟ ᱠᱤᱱ ᱫᱩᱲᱩᱵ ᱟᱠᱟᱱ ᱛᱮᱠᱤᱱ ᱨᱚᱯᱚᱲᱚᱜ ᱠᱟᱱᱟ᱾ ᱮᱱᱟ ᱥᱮᱛᱟᱜ ᱵᱟᱹᱥᱭᱟᱹᱢ ᱨᱮᱵᱤᱱ ᱟᱹᱜᱩ ᱠᱟᱫᱤᱧᱟ, ᱠᱚᱢ ᱥᱮ ᱠᱚᱢ ᱨᱮᱸᱜᱮᱡ ᱛᱮ᱾ ᱮᱱᱟ ᱜᱚᱲᱚᱣᱟᱹᱧ ᱵᱤᱱ, ᱫᱟᱭᱟ ᱟᱹᱧ ᱵᱤᱱ᱾ ᱟᱨ ᱦᱟᱱᱮ ᱞᱩᱜᱽᱲᱤ ᱢᱟ ᱞᱩᱜᱽᱲᱤ, ᱩᱱᱟᱹᱜ ᱜᱟᱱ ᱜᱟᱫᱟ ᱟᱠᱟᱱᱟ, ᱵᱚᱨᱟ ᱨᱮ ᱢᱤᱫ ᱵᱚᱨᱟ ᱟᱨᱚ ᱦᱟᱱᱮ ᱩᱱᱟᱹᱜ ᱜᱟᱱᱤᱧ ᱛᱟᱥᱮ ᱠᱮᱜᱼᱟ᱾ ᱮᱱᱟ ᱱᱩᱠᱤᱱ ᱫᱚ ᱨᱮᱸᱜᱮᱡ ᱛᱮᱠᱤᱱ ᱜᱚᱡᱤᱧᱟ᱾ ᱡᱟᱦᱟᱸ ᱠᱟᱱ ᱜᱮ ᱛᱮᱦᱮᱧ ᱫᱚ ᱤᱧ ᱡᱟᱶᱟᱭ ᱴᱷᱮᱱᱤᱧ ᱞᱟᱹᱭ ᱠᱟᱠᱤᱱᱟ, ᱵᱟᱝ ᱡᱩᱫᱤᱧ ᱮᱜᱮᱨ ᱦᱚᱪᱚ ᱟᱠᱟᱫ ᱠᱤᱱᱟ ᱢᱮᱱᱠᱷᱟᱱ ᱩᱱ ᱡᱚᱠᱷᱚᱱ ᱴᱷᱤᱠᱟᱹᱭᱟ ᱱᱟᱦᱟᱜ, ᱪᱤᱱᱦᱟᱹᱣ ᱧᱟ ᱠᱤᱱ ᱱᱟᱦᱟᱜ ᱩᱱ ᱡᱚᱠᱷᱚᱱ ᱦᱟᱯᱮ᱾ ᱮᱱᱟ ᱢᱟᱹᱭ, ᱱᱚᱣᱟ ᱥᱟᱹᱨᱩ ᱛᱮᱦᱮᱧ ᱫᱚ ᱵᱟᱠᱷᱟᱡ ᱞᱟᱝ ᱩᱛᱩᱭᱟ ᱱᱟ᱾ ᱦᱳᱭ ᱱᱟ ᱫᱟᱹᱭ, ᱟᱞᱮ ᱫᱚ ᱥᱩᱠᱨᱤ ᱛᱟᱨᱟ ᱦᱚᱸᱧ ᱛᱤᱠᱤᱭᱟᱠᱚᱣᱟ᱾ ᱥᱩᱠᱨᱤ ᱵᱟ? ᱦᱳᱭ᱾ ᱮᱱᱟ ᱡᱚᱡᱚ ᱥᱟᱞᱟᱜ ᱞᱟᱝ ᱨᱟᱥᱮᱭᱟ᱾ ᱦᱳᱭ, ᱨᱟᱥᱮ ᱢᱟᱞᱟᱝ ᱨᱟᱥᱮ, ᱟᱫᱚ ᱩᱱᱟᱹᱜ ᱰᱷᱮᱨ ᱫᱚ᱾ ᱮᱱᱟ ᱚᱱᱟ ᱵᱟᱞᱮ ᱵᱟᱞᱮᱭᱟᱜ ᱵᱩᱡᱷᱟᱹᱣ᱾ ᱦᱮᱸ᱾ ᱨᱟᱥᱮᱭᱟᱞᱟᱝ, ᱫᱚᱢᱮ ᱪᱚᱨᱚᱠ ᱱᱟ ᱵᱩᱡᱷᱟᱹᱜᱼᱟ, ᱦᱟᱱᱟ ᱫᱷᱟᱣ ᱚᱱᱮᱧ ᱩᱛᱩᱧ ᱮᱢᱟᱜ ᱢᱮ ᱛᱟᱦᱮᱸᱫ ᱫᱚ᱾ ᱡᱮᱢᱛᱤ ᱱᱟᱣᱟ ᱠᱤᱱ ᱧᱟᱯᱟᱢ ᱟᱠᱟᱱ ᱞᱮᱠᱟ ᱫᱚ ᱱᱟ᱾ ᱟᱨ ᱛᱚᱵᱮ ᱡᱮ, ᱮᱱᱟ ᱪᱮᱫ ᱮᱢ ᱨᱚᱲᱮᱜᱼᱟ? ᱮ ᱫᱟᱹᱭ, ᱪᱮᱫ ᱦᱚᱸ ᱵᱟᱝᱟ᱾ ᱪᱮᱫ ᱮᱢ ᱨᱚᱲᱮᱜᱼᱟ ᱱᱩᱭ ᱫᱚ? ᱮᱱᱟ ᱪᱮᱫ ᱠᱚᱛᱟ ᱪᱮᱫ ᱢᱟᱹᱭ? ᱪᱮᱫ ᱦᱚᱸ ᱵᱟᱝᱟ, ᱥᱟᱯᱷᱟ ᱦᱩᱭ ᱠᱮᱜᱼᱟᱹᱧ, ᱫᱮᱞᱟ ᱵᱚᱱ᱾ ᱥᱟᱯᱷᱟ ᱦᱩᱭ ᱠᱮᱜᱼᱟ ᱢᱟᱱᱮ ᱢᱤᱫ ᱵᱩᱨᱟᱹ ᱢᱮᱱᱟᱜ ᱜᱮᱫᱚ, ᱥᱟᱯᱷᱟ ᱦᱩᱭ ᱞᱟᱹᱭᱮᱜᱼᱟ᱾ ᱚᱱᱮ ᱚᱱᱟ ᱢᱤᱫ ᱵᱩᱨᱟᱹ ᱢᱮᱱᱟᱜ ᱫᱚ, ᱚᱱᱟ ᱥᱟᱯᱷᱟ ᱩᱛᱟᱹᱨ ᱢᱮ, ᱟᱫᱚ ᱦᱟᱸᱜ ᱵᱚᱱ ᱥᱮᱱᱚᱜᱼᱟ, ᱵᱩᱡᱷᱟᱹᱣ᱾ ᱢᱟ, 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 ᱟᱹᱰᱤ ᱞᱚᱜᱚᱱ ᱮᱢ ᱥᱟᱯᱷᱟᱭᱟ, ᱢᱟ, ᱢᱟ᱾ ᱤᱧ ᱠᱚᱫᱚ ᱵᱟᱹᱧ ᱥᱟᱯᱷᱟ ᱫᱟᱲᱮᱭᱟᱜᱼᱟ, ᱩᱱᱟᱹᱜ ᱰᱷᱮᱨ ᱠᱚᱫᱚ᱾ ᱞᱚᱜᱚᱱ ᱜᱚᱲᱚ ᱟᱹᱧ ᱢᱮ, ᱦᱤᱡᱩᱜ ᱢᱮ ᱞᱚᱜᱚᱱ᱾ ᱢᱟᱹᱭ, ᱚᱱᱟ ᱫᱚ ᱟᱢᱟᱜ ᱥᱟᱹᱲᱤ ᱥᱟᱯᱷᱟ ᱠᱟᱜᱼᱟᱭ ᱵᱟ? ᱦᱳᱭ᱾ ᱚ ᱦᱚᱸ, ᱤᱧᱟᱹᱜ ᱫᱚ ᱥᱩᱭᱮᱴᱟᱨ ᱛᱮ ᱥᱟᱯᱷᱟ ᱠᱟᱜᱼᱟᱭ᱾ ᱮ ᱢᱟᱹᱭ, ᱮᱱᱟ ᱚᱱᱟ ᱫᱟᱹᱭᱟᱜ ᱥᱟᱹᱲᱤ ᱥᱟᱯᱷᱟ ᱠᱟᱜ ᱢᱮᱥᱮ ᱚᱸᱰᱮ᱾ ᱮᱱᱟ ᱚᱱᱟ ᱟᱨᱟᱜ ᱟᱨᱟᱜ ᱥᱟᱹᱲᱤ ᱢᱮᱱᱟᱜ ᱫᱚ, ᱚᱱᱟ ᱧᱮᱞ ᱢᱮ ᱦᱟᱸᱜ, ᱵᱩᱨᱟᱹ ᱵᱷᱤᱛᱨᱤ ᱨᱮ ᱦᱮᱱᱟᱜ ᱠᱟᱜᱼᱟ ᱦᱟᱸᱜ᱾ ᱥᱟᱯᱷᱟᱭᱟ ᱦᱟᱸᱜ ᱩᱱᱤ, ᱟᱞᱚᱢ ᱮᱱᱟᱧ ᱞᱟᱸᱜᱟ ᱪᱟᱵᱟᱭᱮᱱᱟ, ᱜᱚᱲᱚ ᱧᱚᱜ ᱟᱹᱧ ᱵᱤᱱ, ᱩᱛᱩ ᱥᱩᱛᱤᱧ ᱠᱟᱱ ᱫᱚᱵᱤᱱ᱾ ᱢᱟᱹᱭ, ᱪᱮᱫ ᱤᱧ ᱞᱟᱹᱭᱮᱜᱼᱟ? ᱦᱟᱹᱠᱩ ᱱᱟ ᱛᱤᱥ ᱵᱚᱱ ᱥᱟᱵ ᱧᱚᱜ ᱠᱚᱣᱟ? ᱦᱟᱹᱠᱩ ᱵᱟ? ᱦᱳᱭ᱾ ᱮᱱᱟ ᱛᱮᱦᱮᱧ ᱵᱟᱠᱷᱟᱱ ᱵᱚ ᱥᱟᱵ ᱠᱚᱣᱟ, ᱟᱡ ᱢᱟᱭ ᱪᱚᱠᱞᱟ ᱵᱟᱲᱟᱭᱮᱫᱼᱟ᱾ ᱟᱞᱟᱝ ᱮᱱᱟ ᱧᱮᱞ ᱠᱤᱱ ᱥᱮ, ᱟᱨ ᱚᱱᱟ ᱦᱟᱹᱠᱩ ᱥᱟᱵ ᱱᱟᱠᱤᱱ ᱩᱭᱦᱟᱹᱨᱮᱫ ᱫᱚ ᱱᱩᱠᱤᱱ᱾ ᱱᱚᱰᱮ ᱫᱚ ᱮᱱᱟ ᱟᱨᱚ ᱪᱮᱫ ᱠᱚᱢ ᱨᱚᱲᱮᱫᱼᱟ ᱱᱟ? ᱤᱭᱟᱹ, ᱮᱫᱟᱭ ᱪᱮᱫ ᱦᱚᱸ ᱵᱟᱝᱟ᱾ ᱚ, ᱢᱟ, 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 ᱪᱷᱩᱴᱟᱹᱣ ᱜᱚᱫᱚᱜ ᱢᱮ, ᱢᱟ᱾ ᱦᱳᱭ, ᱦᱳᱭ, ᱢᱟ, ᱪᱷᱩᱴᱟᱹᱣ ᱠᱟᱹᱱᱟᱹᱧ, ᱢᱟ᱾ ᱟᱹᱰᱤ, ᱚᱱᱛᱮ ᱨᱮ ᱟᱹᱰᱤ ᱫᱩᱲᱩᱵ ᱵᱮᱥ ᱠᱚᱜ ᱵᱤᱱ ᱢᱟᱹᱭ ᱱᱟ, ᱠᱟᱱᱟᱭ᱾ ᱟᱹᱵᱤᱱ ᱫᱚ ᱫᱩᱲᱩᱵ ᱠᱚᱜ ᱵᱤᱱ, ᱨᱮᱦᱮᱫ ᱟᱠᱟᱫ ᱵᱤᱱᱟ ᱯᱟᱞᱮᱱ᱾ ᱪᱮᱫ ᱦᱚᱸ ᱵᱟᱭ ᱨᱚᱲ ᱵᱟᱲᱟᱭᱮᱫᱼᱟᱭ, ᱟᱹᱰᱤ ᱵᱮᱥ ᱢᱟᱹᱭ ᱠᱟᱱᱟᱭ᱾ ᱵᱟᱝ, ᱮᱱᱟ ᱢᱟᱨᱟᱝ ᱜᱮᱫᱚ ᱞᱟᱝ ᱟᱡ ᱠᱷᱚᱱ ᱫᱚ ᱪᱮᱫ ᱮ ᱚᱱᱟ ᱠᱷᱟᱹᱛᱤᱨ ᱵᱟᱥᱮ᱾ ᱟᱫᱚ ᱥᱚᱱᱢᱟᱱ ᱟᱞᱟᱝ ᱠᱟᱱᱟᱭ ᱱᱟ᱾ ᱮᱱᱟᱭ ᱴᱷᱤᱠᱟᱹ ᱤᱫᱤ ᱞᱟᱝ ᱠᱷᱟᱱ ᱦᱟᱸᱜ ᱟᱹᱰᱤ, ᱟᱹᱰᱤ ᱡᱳᱨᱮ ᱯᱚᱴᱟᱜ ᱟᱭ ᱱᱟ᱾ ᱦᱳᱭ, ᱟᱹᱰᱤ ᱵᱮᱥ ᱜᱮ ᱧᱮᱞᱚᱜ ᱟᱹᱰᱤ ᱡᱳᱨᱮ ᱯᱚᱴᱟᱜ ᱟᱭ ᱚᱱᱟ ᱫᱚ ᱵᱟᱵᱟᱨᱮ, ᱡᱷᱤᱢᱛᱤ ᱚᱸᱰᱮ ᱜᱮ ᱨᱮᱦᱮᱫ ᱟᱠᱟᱣᱟᱫ ᱠᱤᱱ ᱞᱮᱠᱟ ᱫᱚ ᱢᱮᱥᱟ ᱠᱟᱛᱮᱫ ᱵᱚᱱ ᱥᱮᱱᱚᱜᱼᱟ ᱵᱟᱝᱟ᱾ ᱠᱷᱟᱹᱞᱤ ᱵᱮᱨᱮᱫ ᱵᱟᱹᱠᱤᱱ ᱵᱮᱨᱮᱫ ᱠᱟᱱᱟ ᱚᱸᱰᱮ ᱠᱷᱚᱱ᱾ ᱛᱟᱯᱚᱨᱮ ᱵᱤᱨ ᱠᱚ, ᱠᱟᱹᱢᱤ ᱠᱚ, ᱵᱟᱡᱟᱨ ᱥᱮᱫ ᱠᱚ ᱥᱟᱭᱠᱮᱞ ᱛᱮᱵᱚᱱ ᱩᱴᱷᱟᱹᱜᱼᱟ᱾ ᱜᱮᱭᱟᱱ ᱠᱤᱫᱤᱧᱟᱵᱤᱱ ᱱᱟ, ᱜᱮᱭᱟᱱ ᱠᱤᱫᱤᱧᱟᱵᱤᱱ᱾ ᱟᱫᱚ ᱟᱹᱵᱤᱱ ᱥᱟᱞᱟᱜ ᱫᱚ ᱱᱟ ᱵᱟᱹᱧ ᱜᱟᱛᱮᱜᱼᱟ᱾ ᱪᱮᱫ ᱱᱟᱢ ᱞᱟᱹᱭᱟ ᱱᱟ ᱢᱟᱹᱭ? ᱮᱱᱟ ᱪᱮᱫ ᱦᱚᱸ ᱵᱟᱝᱟ᱾ ᱧᱮᱞ ᱠᱤᱱ ᱢᱮᱥᱮ, ᱱᱟᱯᱟᱭ ᱟᱨᱦᱚᱸ ᱱᱟᱠᱤᱱ ᱞᱟᱸᱫᱟ ᱵᱟᱲᱟ ᱤᱥᱤᱲ ᱵᱟᱲᱟᱭᱮᱫ ᱫᱚ ᱱᱟᱠᱤᱱ ᱱᱩᱠᱤᱱ ᱢᱟ᱾ ᱚᱠᱟᱨᱮ ᱥᱤ ᱠᱤᱱ ᱜᱚᱯᱮ ᱥᱮᱡᱚᱜ ᱠᱟᱱᱟ, ᱚᱠᱟᱨᱮ ᱪᱮᱫ? ᱩᱱᱟᱹᱜ ᱜᱟᱱ ᱞᱩᱜᱽᱲᱤ ᱥᱟᱯᱷᱟ ᱪᱟᱵᱟ ᱠᱮᱫ ᱨᱮᱦᱚᱸ, ᱟᱹᱠᱤᱱᱟᱜ ᱫᱮᱠᱷᱟ ᱫᱚᱨᱥᱚᱱ ᱜᱮ ᱵᱟᱹᱪᱩᱜ ᱟᱹᱱᱤᱡ᱾ ᱚᱠᱟᱨᱮ ᱦᱟᱹᱠᱩ ᱜᱚᱡ ᱥᱟᱱᱟᱭᱮᱫ ᱠᱤᱱᱟ, ᱦᱟᱹᱠᱩ ᱡᱚᱢ ᱥᱟᱱᱟᱭᱮᱫ ᱠᱤᱱᱟ, ᱚᱠᱟ ᱪᱮᱫ ᱪᱤᱠᱟᱹ ᱥᱟᱱᱟᱭᱮᱫ ᱠᱤᱱᱟ? ᱜᱮᱭᱟᱱ ᱴᱷᱤᱠ ᱠᱤᱫᱤᱧᱟ ᱠᱤᱱ, ᱟᱨ ᱵᱟᱹᱧ ᱪᱟᱞᱟᱜᱼᱟ ᱩᱱᱠᱤᱱ ᱥᱟᱞᱟᱜ ᱫᱚ᱾ ᱛᱮᱦᱮᱧ ᱨᱮᱜᱮ ᱞᱩᱛᱩᱨ ᱠᱚᱧ ᱯᱮᱴᱮᱨ ᱩᱛᱟᱹᱨᱚᱜᱼᱟ ᱱᱟ᱾ ᱵᱟ ᱡᱩᱫᱤ ᱟᱞᱮ ᱴᱷᱮᱱ ᱦᱟᱸᱜ ᱤᱧ ᱞᱟᱹᱭ ᱟᱠᱟᱫ ᱠᱤᱱᱟ, ᱢᱮᱱᱠᱷᱟᱱ ᱦᱟᱸᱜ ᱵᱟᱛᱟ ᱦᱚᱪᱚᱭᱮᱫ ᱠᱤᱱᱟᱹᱧ ᱦᱟᱸᱜ ᱚᱱᱟ ᱟᱹᱠᱤᱱᱟᱜ᱾ ᱮᱲᱮ ᱟᱹᱜᱩ ᱠᱟᱹᱫᱤᱧ ᱛᱟᱦᱮᱱ, ᱩᱱᱟᱹᱜ ᱜᱟᱱ ᱞᱩᱜᱽᱲᱤ ᱱᱟᱠᱤᱱ ᱥᱟᱯᱷᱟ ᱦᱚᱪᱚᱧ ᱠᱟᱱᱟ, ᱪᱤᱞᱤ ᱱᱟᱠᱤᱱ ᱧᱟᱢ ᱠᱤᱫᱤᱧᱟ ᱱᱩᱠᱤᱱ ᱫᱚ? ᱠᱟᱹᱲᱢᱤ ᱠᱩᱲᱤ ᱞᱮᱠᱟ ᱱᱟᱠᱤᱱ ᱥᱟᱯᱷᱟ ᱦᱚᱪᱚ ᱠᱤᱱ ᱫᱚ ᱱᱟ, ᱩᱱᱟᱹᱜ ᱰᱷᱮᱨ ᱞᱩᱜᱽᱲᱤ᱾ ᱟᱨ ᱟᱹᱠᱤᱱ ᱠᱷᱟᱱ ᱫᱚ ᱱᱟᱯᱟᱭ ᱠᱤᱱ ᱡᱩᱢ ᱱᱤᱡᱩ ᱠᱟᱛᱮ ᱠᱤᱱ ᱨᱚᱯᱚᱲᱚᱜ ᱠᱟᱱᱟ ᱱᱟᱯᱟᱭ ᱚᱠᱚᱡ᱾ ᱤᱧ ᱡᱟᱶᱟᱭ ᱴᱷᱮᱱᱤᱧ ᱞᱟᱹᱭ ᱠᱟᱹᱠᱤᱱ ᱠᱟᱱᱟ ᱱᱟᱦᱟᱜ ᱱᱩᱠᱤᱱ, ᱦᱟᱯᱮ ᱪᱮᱫ ᱱᱟᱠᱤᱱ ᱵᱷᱟᱹᱵᱤ ᱠᱤᱫᱤᱧᱟ ᱱᱩᱠᱤᱱ ᱧᱩᱛᱟᱹᱧ ᱮᱨᱟ ᱛᱟᱹᱠᱤᱱ ᱫᱚ᱾ ᱮ ᱜᱚ, ᱱᱚᱛᱮ ᱨᱮ ᱢᱮᱱᱟᱜ ᱟᱠᱟᱫ ᱢᱮᱭᱟ? ᱦᱮᱸ? ᱟᱨ ᱛᱤᱥ ᱦᱚᱸ ᱵᱟᱹᱧ ᱥᱮᱱᱚᱜᱼᱟ᱾ ᱪᱮᱫ ᱪᱤᱠᱟᱹᱭᱮᱱᱟ? ᱤᱧ ᱞᱟᱹᱭᱟᱫ ᱢᱮᱭᱟ ᱥᱮ ᱟᱨ ᱛᱤᱥ ᱦᱚᱸ ᱵᱟᱹᱧ ᱥᱮᱱᱚᱜᱼᱟ᱾ ᱟᱨ ᱪᱮᱫ ᱪᱤᱠᱟᱹᱭᱮᱱᱟ ᱛᱚ? ᱪᱮᱫ ᱪᱤᱠᱟᱹᱭᱮᱱᱟ? ᱪᱟᱞᱟᱣᱮᱱᱟ, ᱨᱟᱹᱥᱠᱟᱹ ᱜᱤᱧ ᱧᱮᱞ ᱞᱮᱫ ᱯᱮᱭᱟ᱾ ᱞᱟᱸᱫᱟ ᱞᱟᱸᱫᱟ ᱛᱮᱢᱟ ᱞᱟᱸᱫᱟ ᱞᱟᱸᱫᱟ ᱜᱮ᱾ ᱪᱟᱞᱟᱣ ᱠᱟᱛᱮ ᱪᱮᱫ ᱪᱤᱠᱟᱹ ᱠᱟᱱᱟ ᱟᱢ ᱚᱱᱟᱢ ᱵᱟᱲᱟᱭᱟᱢ? ᱟᱫᱚ ᱞᱟᱹᱭ ᱢᱮᱥᱮ᱾ ᱞᱟᱹᱭᱟᱢᱟᱹᱧ? ᱦᱳᱭ᱾ ᱞᱟᱹᱭ ᱞᱮᱠᱷᱟᱱ ᱟᱢ ᱦᱚᱸᱢ ᱦᱟᱦᱟᱲᱟ ᱩᱛᱟᱹᱨᱚᱜᱼᱟ᱾ ᱥᱟᱹᱨᱤ ᱥᱮ? ᱟᱫᱚ ᱩᱱᱠᱤᱱ ᱟᱢ ᱦᱤᱞᱤ ᱛᱤᱠᱤᱱ, ᱢᱟᱱᱮ ᱤᱧ ᱧᱩᱛᱟᱹᱧ ᱮᱨᱟ ᱛᱤᱠᱤᱱ᱾ ᱦᱚᱸ, ᱦᱚᱸ᱾ ᱱᱟᱯᱟᱭ ᱚᱠᱚᱡ ᱵᱷᱩᱞᱟᱹᱣ ᱤᱫᱤ ᱠᱤᱫᱤᱧᱟ ᱠᱤᱱ ᱜᱤᱫᱽᱨᱟᱹ ᱞᱮᱠᱟ᱾ ᱦᱳᱭ᱾ ᱟᱨ ᱦᱟᱸᱰᱮ ᱫᱚ ᱱᱩᱱᱟᱹᱜ ᱜᱟᱱ ᱞᱩᱜᱽᱲᱤ ᱠᱤᱱ ᱜᱟᱫᱟ ᱟᱠᱟᱜᱼᱟ᱾ ᱤᱥ ᱥᱮ᱾ ᱡᱚᱛᱚ ᱞᱩᱜᱽᱲᱤ ᱠᱤᱱ ᱥᱟᱯᱷᱟ ᱦᱚᱪᱚ ᱠᱤᱫᱤᱧᱟ᱾ ᱟᱨ ᱟᱹᱠᱤᱱ ᱫᱚ ᱱᱟᱯᱟᱭ ᱚᱱᱟ ᱜᱟᱰᱟ ᱟᱲᱮ ᱪᱚᱴ ᱨᱮ ᱛᱤᱞ ᱡᱩᱢᱤ ᱫᱩᱲᱩᱵ ᱠᱟᱛᱮ ᱠᱤᱱ ᱛᱷᱩᱛᱤ ᱡᱚᱝᱟᱜ ᱠᱟᱱᱟ᱾ ᱟᱨ ᱤᱧ ᱠᱷᱟᱱ ᱠᱤᱱ ᱠᱷᱟᱴᱟᱣᱤᱧ ᱠᱟᱱᱟ ᱦᱟᱸᱰᱮ᱾ ᱟᱨ ᱤᱧ ᱫᱚ ᱛᱤᱥ ᱦᱚᱸ ᱵᱟᱹᱧ ᱜᱚᱴᱟ ᱩᱱᱠᱤᱱ ᱥᱟᱞᱟᱜ ᱫᱚᱧ ᱞᱟᱹᱭ ᱩᱛᱟᱹᱨᱟᱢ ᱠᱟᱱᱟ᱾ ᱭᱟ, ᱤᱧ ᱟᱞᱮ ᱚᱲᱟᱜ ᱟᱹᱜᱩ ᱠᱟᱛᱮ ᱤᱧ ᱟᱹᱣᱨᱤᱧ ᱠᱷᱟᱴᱟᱣ ᱦᱚᱪᱚ ᱢᱮᱭᱟ᱾ ᱤᱧ ᱜᱮ ᱚᱱᱟ ᱥᱟᱦᱟᱱ ᱠᱚᱧ ᱨᱟᱠᱟᱵᱮᱜᱼᱟ᱾ ᱟᱫᱚ? ᱟᱹᱠᱤᱱ ᱪᱮᱫ ᱞᱮᱠᱟ ᱨᱤᱧ ᱠᱷᱟᱴᱟᱣ ᱦᱚᱪᱚ ᱠᱮᱫ ᱢᱮᱭᱟ? ᱚᱱᱮ ᱯᱟᱨᱟ ᱜᱤᱫᱽᱨᱟᱹ ᱞᱮᱠᱟ ᱠᱤᱱ ᱵᱷᱩᱞᱟᱹᱣ ᱤᱫᱤ ᱠᱤᱫᱤᱧᱟᱧ ᱞᱟᱹᱭᱟᱢ ᱠᱟᱱᱟ᱾ ᱩᱱᱠᱤᱱ ᱫᱚ ᱵᱟᱝ ᱟᱲᱟᱜ ᱦᱩᱭᱩᱜᱼᱟ, ᱢᱚᱴᱷᱮ ᱵᱟᱝ ᱟᱲᱟᱜ ᱦᱩᱭᱩᱜᱼᱟ, ᱞᱟᱹᱭᱟᱢ ᱠᱟᱱᱟ᱾ ᱪᱚᱞᱚ ᱥᱮ᱾ ᱪᱚᱞᱚ᱾ ᱦᱤᱡᱩᱜ ᱢᱮ᱾ ᱪᱚᱞᱚ, ᱪᱚᱞᱚ᱾ ᱚᱠᱟᱭ ᱱᱟᱠᱤᱱ ᱢᱟᱥᱮ? ᱪᱚᱞᱚ ᱥᱮ᱾ ᱚᱠᱚᱭ? ᱮᱱᱟ, ᱥᱟᱵ ᱢᱮ ᱵᱮᱥ ᱴᱷᱤᱠ᱾ ᱦᱤᱞᱤ᱾ ᱟᱢ ᱦᱤᱞᱤ ᱛᱟᱹᱠᱤᱱ ᱩᱱᱠᱤᱱ᱾ ᱦᱮᱸ᱾ ᱢᱚᱴᱠᱟ? ᱱᱩᱠᱤᱱ, ᱱᱩᱠᱤᱱ, ᱚᱠᱟ ᱥᱮᱱᱮᱢ ᱦᱮᱡ ᱮᱱᱟ? ᱟᱹᱵᱤᱱ ᱴᱷᱮᱱ ᱜᱮ᱾ ᱧᱮᱞ ᱠᱤᱱ ᱢᱮ, ᱱᱩᱠᱤᱱ᱾ ᱮ ᱢᱟᱹᱭ, ᱚᱠᱟ ᱥᱮᱱ ᱵᱮᱱ ᱦᱮᱡ ᱮᱱᱟ? ᱚᱠᱟ ᱥᱮᱱ? ᱦᱳᱭ᱾ ᱱᱟᱯᱟᱭ, ᱱᱟᱯᱟᱭ ᱠᱟᱛᱷᱟ ᱯᱟᱞᱮ ᱟᱨᱦᱚᱸ ᱠᱟᱹᱢᱤ ᱜᱚᱲᱚᱭ ᱟᱹᱜᱩ ᱠᱟᱫᱮᱭᱟ᱾ ᱦᱳᱭ, ᱦᱳᱭ᱾ ᱦᱳᱭ᱾ ᱮ ᱢᱟᱹᱭ, ᱱᱚᱜᱼᱚᱭ ᱮ ᱢᱟᱹᱭ, ᱫᱮᱥᱮ, ᱫᱮᱥᱮ, ᱱᱚᱜᱼᱚᱭ ᱱᱟ ᱥᱟᱦᱟᱱ ᱠᱚ᱾ ᱪᱮᱫ ᱦᱚᱸ ᱠᱟᱹᱢᱤ ᱵᱟᱝ ᱦᱩᱭᱩᱜᱼᱟ᱾ ᱢᱚᱴᱠᱟ, ᱜᱚᱲᱚ ᱧᱚᱜ ᱟᱞᱮ ᱢᱮ, ᱚᱱᱟ᱾ ᱦᱮᱸ? ᱤᱧ ᱵᱟᱹᱦᱩ ᱚᱸᱰᱮ ᱜᱟᱰᱟ ᱨᱮ ᱤᱫᱤ ᱠᱟᱛᱮᱫ ᱞᱩᱜᱽᱲᱤ ᱵᱤᱱ ᱥᱚᱵᱚᱫ ᱦᱚᱪᱚᱭᱮ ᱠᱟᱱᱟ᱾ ᱢᱚᱴᱠᱟ ᱫᱚ ᱵᱟᱭ ᱵᱟᱲᱟᱭᱟ᱾ ᱮ ᱢᱚᱴᱠᱟ, ᱚᱱᱟ ᱫᱚ ᱦᱩᱭᱩᱜ ᱠᱟᱱᱟ, ᱵᱩᱡᱷᱟᱹᱣ᱾ ᱢᱟᱱᱮ ᱥᱟᱶᱛᱮᱞᱮ ᱪᱟᱞᱟᱣᱮᱱᱟ᱾ ᱟᱫᱚ ᱚᱱᱟ ᱞᱩᱜᱽᱲᱤ ᱥᱚᱵᱚᱫ, ᱥᱟᱵᱚᱱ ᱚᱡᱚᱜ, ᱟᱨᱦᱚᱸ ᱟᱡ ᱦᱚᱸ ᱫᱤᱭᱟᱧ ᱤᱥᱠᱤᱨ ᱠᱮᱫᱮᱭᱟ᱾ ᱛᱟᱯᱚᱨᱮ ᱟᱨᱦᱚᱸ ᱟᱢ ᱜᱮ ᱢᱟᱥᱮ ᱞᱟᱹᱭ ᱢᱮ᱾ ᱟᱞᱚᱢ ᱥᱟᱵ ᱵᱟᱲᱟᱭᱤᱧᱟ ᱤᱧ ᱟᱨᱦᱚᱸ ᱥᱩᱱᱩᱢᱤᱧ ᱮᱢᱟᱫᱮ ᱛᱟᱦᱮᱸᱫ ᱠᱟᱹᱴᱤᱡ᱾ ᱟᱨ ᱥᱟᱵᱚᱱ ᱢᱟ ᱱᱩᱭᱟᱜ ᱞᱮ ᱚᱡᱚᱜ ᱠᱮᱜᱼᱟ᱾ ᱟᱸᱡᱚᱢᱮᱜᱼᱟᱢ ᱜᱚ, ᱛᱤᱱᱟᱹᱜ ᱪᱚᱨᱚᱠ ᱠᱷᱟᱹᱞᱤ ᱜᱤᱫᱽᱨᱟᱹ ᱞᱮᱠᱟ ᱠᱤᱱ ᱵᱷᱩᱞᱟᱹᱣ ᱤᱫᱤ ᱠᱤᱫᱤᱧᱟ, ᱟᱨ ᱦᱟᱸᱰᱮ ᱫᱚ ᱟᱹᱠᱤᱱᱟᱜ ᱞᱩᱜᱽᱲᱤ ᱞᱟᱯᱚ ᱡᱚᱛᱚᱣᱟᱜ ᱠᱤᱱ ᱥᱟᱯᱷᱟ ᱦᱚᱪᱚ ᱠᱤᱫᱤᱧᱟ᱾ ᱢᱤᱫ ᱫᱤᱱ ᱠᱟᱛᱮ ᱟᱢᱟᱜ ᱫᱚᱛᱚ ᱯᱮᱱᱴ ᱟᱹᱣᱨᱤᱧ ᱥᱟᱯᱷᱟᱭᱟ᱾ ᱚᱱᱟ ᱜᱮᱛᱚ᱾ ᱤᱧ ᱵᱟᱹᱦᱩ ᱠᱟᱱᱟ, ᱤᱧᱟᱹᱜ ᱫᱚᱛᱚ ᱯᱮᱱᱴ ᱵᱟᱭ ᱥᱟᱯᱷᱟ, ᱟᱹᱵᱤᱱ ᱜᱮᱵᱤᱱ ᱥᱟᱯᱷᱟ᱾ ᱢᱟᱱᱮ ᱢᱚᱴᱠᱟ ᱠᱟᱛᱷᱟ ᱟᱸᱡᱚᱢ ᱢᱮ, ᱢᱟᱱᱮ ᱟᱹᱵᱤᱱ ᱫᱚ ᱦᱟᱸᱜ ᱱᱚᱜᱼᱚᱭ ᱱᱮᱛᱟᱨ ᱱᱮᱛᱟᱨ ᱵᱤᱱ ᱦᱮᱡ ᱟᱠᱟᱱᱟ᱾ ᱦᱳᱭ, ᱦᱳᱭ᱾ ᱟᱫᱚ ᱟᱢᱟᱜ ᱫᱚ ᱦᱟᱸᱜ ᱮ ᱥᱟᱯᱷᱟᱭ ᱜᱮᱭᱟ ᱵᱚᱨᱟᱵᱚᱨ᱾ ᱫᱤᱱ ᱜᱮ᱾ ᱫᱤᱱ ᱜᱮ ᱜᱩᱡᱩᱜ ᱫᱷᱟᱹᱵᱤᱡ, ᱵᱚᱪᱷᱚᱨ ᱫᱤᱱ᱾ ᱟᱫᱚ ᱫᱟᱹᱭ, ᱚᱱᱟ ᱢᱮᱛᱟ ᱫᱚ ᱟᱹᱵᱤᱱᱟᱜ ᱵᱤᱱ ᱥᱟᱯᱷᱟ ᱦᱚᱪᱚᱣᱟᱹᱧᱟ? ᱟᱫᱚ ᱠᱟᱛᱷᱟ ᱦᱩᱭᱩᱜ ᱠᱟᱱᱟ ᱱᱚᱣᱟ ᱫᱚ, ᱮ ᱢᱟᱹᱭ, ᱵᱟᱢ ᱵᱟᱲᱟᱭᱟ ᱟᱢ ᱫᱚ᱾ ᱢᱟᱱᱮ ᱟᱵᱚ ᱫᱚ ᱢᱤᱫᱴᱟᱝ ᱧᱮᱞᱮᱫ ᱠᱤᱱ ᱡᱟᱦᱟᱸ ᱟᱢ ᱦᱤᱞᱤ ᱛᱟᱹᱠᱤᱱ᱾ ᱦᱟᱯᱮ, ᱦᱟᱯᱮ᱾ ᱡᱟᱦᱟᱸ ᱛᱤᱥ ᱵᱚᱱ ᱥᱮᱱᱚᱜᱼᱟ᱾ ᱢᱚᱴᱠᱟ, ᱢᱟᱨᱟᱝ ᱦᱤᱞᱤ ᱢᱟᱱᱮ ᱚᱱᱠᱟ ᱫᱚ ᱵᱟᱠᱚ ᱤᱯᱤᱞᱟ ᱢᱚᱴᱠᱟ᱾ ᱢᱟᱱᱮ ᱦᱩᱭᱩᱜ ᱠᱟᱱᱟ, ᱦᱟᱴ ᱢᱤᱫ ᱫᱤᱱ ᱞᱮ ᱪᱟᱞᱟᱜᱼᱟ, ᱟᱢ ᱵᱟᱦᱨᱮ ᱫᱤᱥᱚᱢᱮᱢ ᱩᱴᱷᱟᱹᱜᱼᱟ᱾ ᱦᱮᱸ, ᱦᱟᱴ ᱡᱟᱦᱟᱸ ᱛᱤᱥ ᱞᱮ ᱪᱟᱞᱟᱜᱼᱟ, ᱟᱫᱚ ᱥᱟᱶᱛᱮ ᱞᱮ ᱪᱟᱞᱟᱜᱼᱟ᱾ ᱟᱫᱚ ᱡᱩᱫᱤ ᱦᱤᱡᱩᱜ ᱡᱚᱠᱷᱟ ᱡᱷᱩᱞᱟᱹ ᱞᱤᱧ ᱛᱮᱧ ᱦᱚᱪᱚᱭᱟ, ᱚᱱᱟ ᱫᱚ ᱵᱷᱩᱞ ᱪᱮᱫ? ᱚᱠᱟ ᱞᱮᱠᱟ ᱠᱤᱱ ᱜᱮᱸᱰᱟᱭᱮᱫ ᱢᱮᱭᱟ ᱱᱚᱰᱮ ᱦᱚᱸ ᱧᱮᱞᱮᱫ ᱠᱤᱱᱟᱢ ᱛᱚ? ᱞᱩᱜᱽᱲᱤ ᱥᱟᱯᱷᱟ ᱫᱚ ᱟᱹᱰᱤ ᱜᱟᱱ ᱮ ᱢᱚᱴᱠᱟ, ᱢᱟᱥᱮ ᱱᱚᱜᱼᱚ ᱱᱟ ᱦᱟᱯᱟ᱾ ᱦᱟᱯᱮ, ᱦᱟᱯᱮ, ᱱᱚᱣᱟ ᱥᱟᱨᱡᱚᱢ ᱦᱟᱯᱟ᱾ ᱥᱟᱨᱡᱚᱢ ᱚᱱᱟ ᱦᱚᱸ ᱢᱮᱲᱮ ᱦᱚᱪᱚᱭ ᱱᱚᱣᱟ ᱵᱚᱱ ᱴᱷᱮᱠᱟᱣᱟ ᱦᱟᱸᱜ, ᱰᱟᱝᱨᱤᱢ ᱞᱟᱜᱟᱭᱮᱫ ᱠᱚ ᱛᱟᱦᱮᱸᱫ ᱥᱮ? ᱡᱩᱞᱩᱜᱼᱟ ᱟᱹᱰᱤ ᱪᱚᱨᱚᱠ᱾ ᱢᱚᱴᱠᱟ, ᱟᱸᱡᱚᱢ ᱢᱮ᱾ ᱟᱢ ᱫᱚ ᱵᱩᱡᱷᱟᱹᱣ, ᱟᱢ ᱫᱚ ᱵᱟᱢ ᱵᱟᱲᱟᱭ ᱜᱚᱫ ᱠᱟᱜᱼᱟ, ᱢᱟᱲᱟᱝ ᱠᱷᱚᱡ ᱮᱢ ᱵᱟᱯᱞᱟ ᱟᱠᱟᱱ ᱛᱮ ᱵᱟᱢ ᱵᱟᱯᱞᱟ ᱟᱠᱟᱱᱟ᱾ ᱱᱮᱛᱟᱨ ᱚᱱᱟ ᱵᱟᱯᱞᱟ ᱯᱩᱭᱞᱩ ᱫᱷᱟᱣ ᱮ ᱵᱟᱯᱞᱟ ᱟᱠᱟᱱᱟᱭ, ᱵᱟᱭ ᱵᱟᱲᱟᱭᱟ᱾ ᱮᱲᱮᱭᱮᱫ ᱢᱮᱭᱟᱭ ᱠᱤᱨᱟᱢ ᱦᱤᱞᱤ ᱵᱟᱨ ᱯᱮ ᱫᱷᱟᱣ ᱮᱢ ᱵᱟᱯᱞᱟ ᱠᱚᱜ ᱠᱷᱟᱱ ᱫᱚᱢ ᱴᱷᱤᱠᱟᱹ ᱠᱮᱭᱟ᱾ ᱟᱫᱚ ᱢᱚᱴᱠᱟ ᱠᱟᱛᱷᱟ ᱦᱩᱭᱩᱜ ᱠᱟᱱᱟ, ᱟᱫᱚ ᱯᱩᱭᱞᱩᱢ ᱵᱟᱯᱞᱟ ᱟᱠᱟᱱᱟ ᱥᱮ, ᱟᱫᱚ ᱦᱩᱭᱩᱜ ᱠᱟᱱᱟ ᱱᱩᱭ ᱫᱚ ᱦᱟᱸᱜ ᱟᱞᱮ ᱥᱟᱞᱟᱜ ᱜᱮ ᱦᱟᱸᱜ ᱦᱟᱱᱛᱮ ᱱᱟᱛᱮ᱾ ᱦᱳᱭ, ᱟᱹᱛᱩ ᱟᱪᱪᱷᱟ, ᱵᱟᱹᱦᱩ ᱠᱩᱲᱤ ᱥᱟᱞᱟᱜ ᱛᱮᱦᱮᱧ ᱜᱟᱯᱟ ᱜᱮᱥᱮ ᱮᱢ ᱦᱚᱨᱦᱚ ᱠᱟᱫᱮᱭᱟ, ᱢᱤᱫ ᱪᱟᱸᱫᱚ ᱯᱚᱨᱮᱢ ᱦᱚᱨᱦᱚᱭᱟ? ᱵᱟᱝᱟ, ᱵᱟᱝᱟ᱾ ᱪᱟᱞᱟᱜ ᱟᱢ ᱦᱟᱸᱜ ᱠᱟᱹᱢᱤ ᱦᱟᱱᱛᱮ ᱱᱟᱛᱮ᱾ ᱟᱫᱚ ᱟᱹᱞᱤᱧ ᱥᱟᱞᱟᱜ ᱜᱮ ᱴᱟᱺᱰᱤ ᱡᱚᱝ, ᱟᱹᱞᱤᱧ ᱥᱟᱞᱟᱜ ᱜᱮ ᱫᱚᱠᱟᱱ, ᱟᱹᱞᱤᱧ ᱥᱟᱞᱟᱜ ᱜᱮ ᱩᱢ, ᱜᱚᱴᱟ ᱜᱮ᱾ ᱜᱚᱴᱟ ᱜᱮ᱾ ᱟᱨ ᱟᱢ ᱫᱚ ᱱᱟ ᱠᱷᱟᱹᱞᱤ ᱛᱮᱦᱮᱧ ᱦᱩᱰᱤᱧ ᱡᱚᱞᱚᱱ ᱜᱚᱫ ᱱᱟ᱾ ᱪᱤᱠᱟᱹ ᱠᱟᱱᱟ? ᱟᱫᱚ ᱚᱱᱟ ᱢᱮᱱᱛᱮ ᱩᱱᱟᱹᱜ ᱜᱟᱱ ᱵᱤᱱ ᱥᱟᱯᱷᱟ ᱦᱚᱪᱚᱧᱟ, ᱠᱟᱹᱴᱤᱡ ᱵᱟᱵᱤᱱ ᱜᱚᱲᱚ ᱟᱹᱧᱟ ᱟᱫᱚ? ᱢᱤᱫ ᱫᱤᱱ ᱨᱮᱜᱮ ᱚᱠᱟ ᱞᱮᱠᱟᱭ ᱡᱚᱞᱚᱱ ᱜᱚᱫᱚᱜ ᱠᱟᱱᱟ᱾ ᱱᱚᱝᱠᱟᱱ ᱠᱚᱫᱚ ᱢᱟᱥᱮ ᱟᱹᱛᱩ ᱵᱟᱹᱦᱩ ᱠᱩᱲᱤ ᱠᱚᱨᱮ ᱫᱚ ᱢᱟᱥᱮ᱾ ᱟᱢ ᱫᱚ ᱠᱷᱟᱹᱞᱤ ᱥᱟᱸᱜᱮ ᱥᱟᱝ ᱠᱷᱟᱹᱞᱤ ᱦᱮᱲ ᱜᱚᱫ ᱮᱱ ᱛᱟᱢᱟ᱾ ᱢᱟᱨᱟᱝ ᱫᱟᱹᱭ ᱠᱟᱱᱟ᱾ ᱮᱱᱟ ᱦᱮᱲ ᱫᱚ ᱵᱟᱝᱟ ᱫᱟᱹᱭ, ᱟᱹᱵᱤᱱ ᱦᱚᱸ ᱟᱫᱚ ᱩᱛᱩ ᱥᱩᱛᱤ ᱟᱫᱚ ᱵᱟᱹᱵᱤᱱ ᱜᱚᱲᱚ ᱟᱹᱫᱤᱧᱟ, ᱞᱟᱸᱜᱟ ᱪᱟᱵᱟᱭᱮᱱᱟᱹᱧ᱾ ᱵᱩᱡᱷᱟᱹᱣ? ᱱᱩᱠᱩ ᱥᱟᱞᱟᱜ ᱫᱚ ᱵᱟᱞᱟᱝ ᱫᱟᱲᱮᱭᱟᱜᱼᱟ ᱟᱞᱟᱝ ᱛᱤᱥᱚᱜ ᱨᱮᱦᱚᱸ᱾ ᱱᱩᱠᱩ ᱥᱟᱞᱟᱜ ᱫᱚ ᱵᱟᱝ ᱫᱟᱲᱮᱭᱟᱜᱼᱟ᱾ ᱟᱢ ᱦᱤᱡᱩᱜ ᱫᱚᱠᱚ ᱱᱚᱝᱠᱟᱱ ᱜᱮᱭᱟ᱾ ᱟᱹᱛᱩ ᱵᱟᱹᱦᱩ ᱠᱩᱲᱤ ᱫᱚᱠᱚ ᱱᱚᱝᱠᱟᱱ ᱜᱮᱭᱟ ᱡᱚᱛᱚ ᱜᱮ᱾ ᱡᱚᱛᱚ ᱠᱚ ᱱᱚᱝᱠᱟᱱ ᱜᱮᱭᱟ᱾ ᱩᱱᱠᱩ ᱥᱟᱞᱟᱜ ᱫᱟᱲᱮ ᱦᱤᱡᱩᱜ ᱢᱮ᱾ ᱟᱸᱡᱚᱢᱮᱜᱼᱟ, ᱱᱩᱠᱤᱱ ᱜᱤᱫᱽᱨᱟᱹ ᱠᱚ ᱯᱟᱲᱦᱟᱜ ᱜᱮᱭᱟ ᱱᱟᱦᱟᱜ, ᱪᱚᱞᱚ᱾ ᱪᱟᱞᱟᱜ ᱢᱮ, ᱵᱟᱭ ᱡᱟᱦᱟᱸᱭ ᱜᱮ᱾ ᱪᱟᱞᱟᱜ ᱠᱟᱱᱟᱞᱤᱧ ᱢᱟ ᱫᱟᱹᱭ᱾ ᱟᱞᱚᱢ ᱯᱷᱩᱴᱟᱹᱣ᱾ ᱟᱞᱟᱝᱟᱜ ᱦᱟᱵᱚᱲ ᱨᱮᱵᱤᱱ ᱯᱟᱲᱟᱜ ᱜᱮᱭᱟ ᱱᱟᱦᱟᱜ᱾ ᱵᱟᱭ ᱠᱚᱜ᱾ ᱟᱹᱞᱤᱧᱟᱜ ᱦᱟᱵᱚᱲ ᱨᱮᱵᱤᱱ ᱯᱟᱲᱟᱜᱼᱟ ᱱᱟᱦᱟᱜ᱾ ᱠᱟᱱᱟᱞᱤᱧ᱾ ᱟᱹᱞᱤᱧᱟᱜ ᱦᱟᱵᱚᱲ ᱨᱮᱵᱤᱱ ᱯᱟᱲᱟᱜᱼᱟ ᱱᱟᱦᱟᱜ ᱟᱯᱮ ᱱᱟᱦᱟᱜ᱾ ᱮᱱᱟ ᱟᱞᱟᱝ ᱫᱚ ᱵᱮᱥ ᱢᱚᱱᱮ ᱛᱮᱜᱮ ᱞᱟᱝ ᱵᱮᱥ ᱢᱚᱱᱮ ᱨᱟᱹᱜᱤ ᱪᱟᱵᱟ ᱞᱮᱱᱤᱧ ᱱᱟ, ᱱᱚᱣᱟᱛᱮ ᱵᱚᱦᱚᱜ ᱨᱤᱧ ᱤᱭᱟᱹ ᱩᱛᱟᱹᱨ᱾ ᱚᱱᱠᱟ ᱟᱫᱚ ᱤᱭᱟᱹ ᱨᱚᱦᱮᱫ ᱞᱤᱧᱟ, ᱦᱮᱸ᱾ ᱮᱱᱟ ᱟᱢ ᱦᱤᱞᱤ ᱠᱟᱱᱟᱞᱤᱧ ᱥᱮ ᱟᱹᱞᱤᱧ ᱫᱚ ᱪᱤᱞᱤ ᱠᱟᱱᱟ? ᱚᱱᱠᱟ? ᱦᱮᱸ᱾ ᱚᱱᱠᱟᱢ ᱨᱚᱲ ᱯᱟᱨᱚᱢ ᱞᱤᱧᱟ ᱵᱟ? ᱦᱮᱸ, ᱫᱟᱹᱭᱱᱟ᱾ ᱦᱮᱸ? ᱮᱱᱟ ᱡᱟᱦᱟᱸ ᱦᱩᱭᱱᱟ, ᱦᱩᱭᱱᱟ, ᱟᱫᱚ ᱛᱤᱥ ᱦᱚᱸ ᱵᱟᱞᱟᱝ ᱦᱚᱦᱚᱭᱟ ᱩᱱᱤ ᱢᱟᱹᱭ ᱫᱚ ᱱᱟ᱾ ᱵᱟᱞᱟᱝ ᱦᱚᱦᱚᱭᱟ᱾ ᱵᱟᱞᱟᱝ ᱦᱚᱦᱚᱭᱟ᱾ ᱮᱱᱟ ᱚᱱᱠᱟᱭ ᱨᱟᱹᱜᱤᱜᱼᱟ ᱥᱮ, ᱵᱟᱹᱧ ᱵᱟᱲᱟᱭ ᱞᱮᱫ ᱛᱟᱦᱮᱸ ᱢᱟᱲᱟᱝ᱾ ᱵᱟᱹᱜᱤᱭᱟᱹᱧ ᱞᱟᱹᱭᱮᱫ ᱟᱢ ᱪᱮᱫ ᱪᱚᱝ? ᱵᱟᱹᱜᱤᱭᱟᱹᱧ ᱵᱟ᱾ ᱟᱫᱚ? ᱫᱮᱞᱟ᱾ ᱫᱮᱞᱟ, ᱚᱲᱟᱜ ᱨᱮ ᱡᱩᱫᱤ ᱵᱟᱹᱧ ᱮᱜᱮᱨ ᱦᱚᱴᱚ ᱠᱟᱭ ᱠᱟᱱᱟ ᱦᱟᱸᱜ, ᱫᱮᱞᱟ᱾ ᱟᱢ ᱜᱮ ᱱᱟᱢ ᱦᱮᱲᱚᱜ ᱠᱟᱱᱟ, ᱟᱢ ᱜᱮᱢ ᱦᱮᱲ ᱪᱟᱵᱟᱭᱮᱱᱟ ᱵᱟᱥᱮ᱾ ᱯᱩᱨᱟᱹ ᱤᱭᱟᱹ ᱩᱛᱟᱹᱨ, ᱢᱟᱱᱮ ᱵᱷᱤᱛᱤᱨ ᱡᱤᱞ ᱠᱚ ᱧᱮᱞ ᱜᱚᱫ ᱮᱱ ᱛᱟᱢᱟ᱾ ᱮ ᱨᱮ, ᱩᱱᱟᱹᱜ ᱫᱚ ᱟᱞᱚᱢ ᱨᱟᱹᱜᱤᱜᱼᱟ᱾ ᱵᱟ, ᱮ ᱢᱟᱹᱭ, ᱫᱩ ᱱᱟ ᱪᱟᱞᱟᱜ ᱢᱮ᱾ ᱟᱹᱰᱤ ᱡᱳᱨ ᱟᱢ ᱜᱮᱢ ᱤᱭᱟᱹ ᱜᱚᱫᱚᱜ ᱠᱟᱱᱟ, ᱠᱷᱟᱹᱞᱤ ᱡᱮ ᱦᱮᱡ ᱠᱟᱛᱮᱢ ᱞᱟᱹᱭ ᱜᱚᱫᱮᱜᱼᱟ᱾ ᱛᱮᱦᱮᱧ ᱫᱷᱟᱹᱵᱤᱡ ᱛᱮ ᱟᱞᱮ ᱚᱠᱚᱭ ᱴᱷᱮᱡ ᱦᱚᱸ ᱵᱟᱞᱮ ᱞᱟᱹᱭ ᱠᱟᱜᱼᱟ, ᱟᱞᱮ ᱵᱷᱤᱛᱤᱨ ᱨᱮ ᱡᱟᱦᱟᱸ ᱠᱟᱛᱷᱟ, ᱟᱞᱮ ᱴᱷᱮᱡ ᱜᱮ ᱚᱱᱟ ᱫᱚ ᱛᱟᱦᱮᱱᱟ᱾ ᱟᱢ ᱫᱚ ᱪᱮᱫᱟᱜ ᱮᱢ ᱞᱟᱹᱭᱟ ᱢᱟᱥᱮ? ᱟᱢ ᱜᱮ ᱢᱤᱫᱴᱟᱝ ᱦᱩᱰᱤ ᱜᱚᱴᱟᱢ ᱞᱟᱹᱭ ᱟᱹᱪᱩᱨᱚᱜ ᱠᱟᱱᱟ, ᱢᱤᱫᱴᱟᱝ ᱟᱢ ᱜᱮ ᱤᱭᱟᱹᱢ ᱥᱚᱸᱰᱷᱚᱢ ᱫᱮᱠᱷᱟᱣ ᱠᱟᱱᱟ ᱛᱚ, ᱥᱚᱸᱰᱷᱚ᱾ ᱪᱮᱫ, ᱪᱮᱫ? ᱱᱚᱰᱮ ᱮᱜᱮᱨ ᱵᱤᱱ ᱦᱮᱡ ᱟᱠᱟᱱᱟ ᱵᱮᱱ? ᱪᱷᱟᱴᱠᱟ ᱫᱩᱣᱟᱹᱨ ᱦᱚᱸ ᱵᱤᱱ ᱦᱮᱡ ᱟᱠᱟᱱᱟ? ᱦᱚᱪᱚ ᱵᱤᱱ ᱮᱢᱟ ᱵᱤᱱ ᱠᱟᱱᱟ᱾ ᱦᱚᱸ ᱵᱤᱱ ᱥᱟᱯᱷᱟ ᱦᱚᱪᱚ ᱠᱤᱧᱟ ᱟᱨ ᱵᱤᱱ ᱤᱭᱟᱹᱜ ᱠᱟᱱᱟ ᱵᱮᱱ? ᱚᱪᱚᱜ ᱢᱮ ᱦᱟᱯᱮ᱾ ᱤᱧ ᱱᱩᱠᱩ ᱥᱟᱞᱟᱜ ᱤᱧ ᱠᱷᱟᱹᱯᱟᱹᱨᱤᱭᱟᱜ ᱜᱮᱭᱟ᱾ ᱪᱮᱫ ᱱᱟ, ᱪᱮᱫ ᱱᱟ, ᱪᱮᱫ ᱱᱟ, ᱪᱮᱫ ᱱᱟ, ᱪᱮᱫ ᱱᱟ ᱱᱚᱣᱟ ᱩᱱᱟᱹᱜ ᱯᱷᱩᱴᱨᱟᱹ ᱫᱚ? ᱦᱮᱸ? ᱪᱮᱫ ᱩᱱᱟᱹᱜ ᱯᱷᱩᱴᱨᱟᱹ ᱛᱟᱵᱤᱱ? ᱪᱮᱫ ᱱᱟ? ᱪᱮᱫ ᱩᱱᱟᱹᱜ ᱯᱷᱩᱴᱨᱟᱹ ᱫᱚ? ᱦᱟᱯᱮ ᱥᱮ ᱟᱢ ᱦᱚᱸ᱾ ᱚᱠᱟ ᱞᱮᱠᱟᱭ ᱫᱟᱹᱲ? ᱤᱭᱟᱹ, ᱤᱭᱟᱹ, ᱧᱟᱜ ᱧᱮᱞᱟᱢ᱾ ᱮᱱ ᱦᱟᱯᱮ ᱥᱮ ᱫᱟᱹᱭ᱾ ᱫᱮᱥᱮᱢ ᱪᱟᱵᱟ ᱩᱛᱟᱹᱨᱟᱭᱟ ᱱᱩᱭ ᱫᱚ, ᱟᱹᱰᱤ ᱤᱭᱟᱹ ᱪᱟᱵᱟᱜ ᱠᱟᱱᱟ᱾ ᱟᱢ ᱮᱜᱮᱨᱮ ᱢᱮ, ᱪᱮᱫ ᱮᱢ ᱪᱟᱞᱟᱜ ᱮᱢ ᱞᱟᱹᱭᱟ? ᱮᱜᱮᱨ ᱦᱟᱛᱟᱲᱮ ᱢᱮ, ᱤᱧᱤᱧ ᱦᱤᱡᱩᱜ ᱠᱟᱱᱟ᱾ ᱦᱮᱸ? ᱮᱜᱮᱨ ᱦᱟᱛᱟᱲᱮ ᱢᱮ᱾ ᱪᱮᱫ ᱱᱟ? ᱤᱭᱟᱹ ᱱᱟᱥᱮᱱᱟᱜ ᱞᱤᱧ ᱥᱟᱯᱷᱟ ᱦᱚᱪᱚ ᱠᱮᱫᱟ, ᱤᱱᱟᱹ ᱛᱮᱜᱮᱢ ᱦᱮᱲ ᱜᱚᱫ ᱱᱟ ᱥᱮ ᱪᱮᱫ? ᱦᱮᱸ, ᱦᱮᱡ ᱠᱟᱛᱮ ᱤᱞᱤᱧ ᱠᱚᱲᱟ ᱴᱷᱮᱱᱮᱢ ᱞᱟᱹᱭ ᱫᱮᱥᱮᱱᱤᱧ ᱪᱟᱵᱟ ᱩᱛᱟᱹᱨ ᱞᱮᱜᱮ᱾ ᱪᱟᱵᱟ ᱩᱛᱟᱹᱨ ᱞᱮᱜᱮ᱾ ᱱᱚᱣᱟ ᱛᱮᱫᱚ ᱜᱚᱡ ᱪᱟᱵᱟ ᱩᱛᱟᱹᱨ ᱢᱮ᱾ ᱧᱮᱞᱟᱢ? ᱮᱱᱟ ᱵᱤᱪᱟᱹᱨᱟ ᱵᱟᱠᱚ ᱟᱹᱛᱩ ᱢᱚᱬᱮ ᱦᱚᱲ ᱮᱱᱟ ᱠᱚ ᱡᱩᱨᱤᱢᱟᱱᱟ ᱢᱮᱭᱟ᱾ ᱮᱱᱟ ᱫᱮ, ᱮᱢᱟᱹᱧ ᱢᱮ ᱱᱚᱣᱟ ᱫᱚ᱾ ᱧᱮᱞᱟᱢ ᱥᱮ? ᱱᱚᱣᱟ ᱩᱢᱨᱤ ᱰᱟᱹᱨ ᱫᱚ ᱮᱢᱟᱹᱧ ᱯᱩᱨᱟᱹ ᱞᱟᱡ ᱠᱚ ᱞᱟᱡ ᱞᱟᱝ ᱥᱟᱵᱚᱜ ᱵᱷᱩᱜᱟᱹᱜ ᱠᱟᱛᱮ ᱦᱟᱱᱟ ᱯᱟᱥᱴᱟᱧ ᱯᱟᱨᱚᱢ ᱜᱚᱫ ᱠᱟᱜ᱾ ᱮᱱᱟ ᱦᱚᱞᱟ ᱢᱟᱦᱫᱮᱨ ᱜᱮ ᱦᱮᱡ ᱟᱠᱟᱱᱟ᱾ ᱦᱚᱞᱟ ᱢᱟᱦᱫᱮᱨ ᱜᱮ ᱦᱮᱡ ᱟᱠᱟᱱᱟ᱾ ᱮᱱᱟ ᱜᱚᱡ ᱮᱢᱟᱱ ᱢᱮᱭᱟ᱾ ᱵᱟᱦᱟ ᱠᱚ ᱧᱩᱨᱮᱱ ᱛᱟᱭᱟ᱾ ᱪᱮᱫ, ᱪᱮᱫ, ᱪᱮᱫ? ᱯᱚᱥᱲᱟ ᱠᱟᱹᱞᱤᱧ ᱠᱟᱱᱟ ᱵᱤᱱ ᱵᱟ? ᱯᱚᱥᱲᱟ ᱠᱟᱹᱞᱤᱧ ᱠᱟᱱᱟ ᱵᱤᱱ? ᱦᱟᱯᱮ, ᱠᱷᱟᱹᱯᱟᱹᱨᱤ ᱦᱚᱪᱚ ᱠᱤᱱ ᱢᱮ᱾ ᱟᱢ ᱦᱤᱞᱤ ᱛᱮ ᱪᱮᱫ ᱯᱚᱥᱲᱟ ᱠᱮ ᱵᱷᱟᱹᱵᱤ ᱠᱤᱧᱟ? ᱦᱮᱸ? ᱪᱤᱞᱤ ᱠᱤᱧᱟᱢ? ᱟᱹᱠᱤᱱ ᱠᱟᱹᱲᱢᱤ ᱠᱩᱲᱤ ᱠᱤᱧᱟᱢ? ᱠᱟᱹᱲᱢᱤ ᱠᱩᱲᱤ ᱵᱷᱟᱹᱵᱤ ᱠᱤᱧᱟ ᱥᱮ? ᱪᱮᱫ, ᱪᱮᱫ? ᱤᱱᱟ᱾ ᱵᱚᱫᱢᱟᱥ᱾ ᱮ ᱢᱟᱹᱭ, ᱫᱩ ᱥᱮ, ᱭᱟ, ᱤᱫᱤᱭᱮᱢ ᱫᱩ, ᱩᱱᱟᱹᱜ ᱜᱮ, ᱯᱩᱨᱟᱹ ᱜᱮ ᱛᱟᱯᱟᱢ ᱩᱛᱟᱹᱨᱟ᱾ ᱚᱠᱟ ᱞᱮᱠᱟᱭ ᱫᱮᱠᱷᱟᱭᱮᱜᱼᱟ? ᱫᱮ, ᱱᱚᱣᱟ ᱫᱮ, ᱫᱮ᱾ ᱵᱟᱵᱟᱨᱮ᱾ ᱵᱟᱵᱟᱨᱮ, ᱵᱟᱢ ᱴᱷᱤᱠᱟᱹ ᱜᱚᱫ ᱠᱟᱫᱤᱧᱟ᱾ ᱵᱟᱛᱟᱣ ᱦᱚᱪᱚ ᱢᱤᱭᱟᱹᱧ ᱦᱟᱸᱜ᱾ ᱫᱮᱞᱟ᱾